ᱥᱤᱫᱩ ᱠᱟᱹᱱᱦᱩ ᱦᱩᱞ ᱢᱟᱦᱟ ᱜᱟᱸᱫᱚ ᱥᱮ ᱜᱚᱨᱟᱢ ᱨᱮ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱨᱮ ᱵᱟᱦᱟ ᱢᱟᱞᱟ ᱵᱚᱱ ᱟᱨᱟᱣ ᱠᱮᱜᱼᱟ᱾ ᱟᱨ ᱚᱱᱟ ᱥᱤᱫᱩ ᱠᱟᱹᱱᱦᱩ ᱪᱚᱠ ᱵᱚᱱ ᱧᱩᱛᱩᱢ ᱠᱮᱜᱼᱟ᱾ ᱪᱚᱠ ᱨᱮᱜᱮ ᱩᱱᱠᱤᱱᱟᱜ ᱢᱩᱴᱷᱟᱹᱱ ᱵᱚᱱ ᱛᱷᱟᱯᱱᱟ ᱠᱮᱜᱼᱟ᱾ ᱱᱚᱣᱟ ᱫᱤᱱ ᱨᱮ ᱡᱟᱜᱮ ᱜᱟᱸᱫᱚ ᱥᱟᱹᱨᱤ ᱠᱟᱹᱢᱤ ᱠᱚᱲᱟ ᱠᱚ, ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚ, ᱟᱨᱚ ᱥᱩᱨ ᱥᱟᱺᱜᱤᱧ ᱨᱮᱱ ᱦᱮᱡ ᱥᱮᱴᱮᱨ ᱟᱠᱟᱱ ᱢᱟᱹᱡᱷᱤ ᱜᱚᱢᱠᱮ ᱠᱚ, ᱯᱟᱨᱟᱱᱤᱠ ᱜᱚᱢᱠᱮ ᱠᱚ, ᱜᱚᱰᱮᱛ ᱜᱚᱢᱠᱮ ᱠᱚ, ᱟᱨ ᱡᱟᱦᱟᱸ ᱛᱤᱱᱟᱹᱜ ᱯᱮ ᱦᱮᱡ ᱥᱮᱴᱮᱨ ᱟᱠᱟᱱᱟ ᱵᱚᱭᱦᱟ ᱢᱤᱥᱮᱨᱟ, ᱟᱭᱳ ᱵᱟᱵᱟ, ᱦᱩᱞᱜᱟᱹᱨᱤᱭᱟᱹ ᱜᱟᱛᱮ ᱠᱚ, ᱥᱟᱱᱟᱢ ᱠᱚ ᱟᱹᱞᱤᱧᱟᱜ ᱞᱟᱦᱟᱛᱮ ᱦᱩᱞ ᱡᱚᱦᱟᱨ᱾ आज सिद्धू कान्हू क्रांति दिवस है। इस क्रांति दिवस पर आज सिद्धू कान्हू चौक पर हम लोग सिद्धू कान्हू मूर्ति अनावरण भी किया गया। और इस कार्यक्रम में उपस्थित सभी भाइयों बहनों, क्लब के सभी पदाधिकारीगण, गांव के माझी गमके और दूर दराज से आए हुए सभी हमारा माझी गमके, परानिक, गोडेत और हमारे भाइयों बहनों सभी को हमारे ओर से और पत्रकार साथी हमारे ओर से आप सबों को हमारे से हुल जोहार। आज हम लोग ये इतिहास कि देश में जो साम्राज्यवाद, ब्रिटिश साम्राज्यवाद का हुकुम के विरोध में 1855 में सिद्धू कान्हू का क्रांति का बिगुल फूंका। उनका जो गुलाम का उसको चक्रव्यूह को तीर का नोक से छलनी कर दिया, बड़ा संघर्ष किया कि हमारा अपना जमीन में हम अपना पाने से बनाया खेत खलिहान, गांव बसा है, इसमें किसी का अधिकार नहीं चलने देंगे। इसके लिए ही बड़ा संघर्ष हुआ, लंबा संघर्ष हुआ। हजारों हमारा पूर्वजों ने अपना खून का नदी बहाया और सिद्धू कान्हू का नेतृत्व था, चार भाई था, फूलो झानो, चारों भाई वहाँ अरे संघर्ष को नेतृत्व किया था। उस लड़ाई में संताल परगना बना, संताल परगना काश्तकारी अधिनियम भी बना। इसी झारखंड का धरती वीरों का धरती है। उसका बाद बिरसा मुंडा ने लड़ाई लड़ा, सीएलटी एक्ट बना, कोल विद्रोह हुआ, विल्किंसन रूल बना। उधर पूरा झारखंड में, हर झारखंड प्रदेश में हर जगह इसी तरह का संघर्ष हुआ। इसीलिए झारखंड वीरों का धरती है। और आज का दिन उस इतिहास और संघर्ष को हम लोग याद करते हैं और उससे प्रेरणा लेके हम लोग आगे के काम करते हैं। ᱚᱱᱟᱛᱮ ᱡᱟᱦᱟᱸ ᱛᱤᱱᱟᱹᱜ ᱦᱮᱡ ᱥᱮᱴᱮᱨ ᱟᱠᱟᱱ ᱯᱮ ᱵᱚᱭᱦᱟ ᱢᱤᱥᱨᱟ ᱠᱚ, ᱥᱟᱭ ᱥᱟᱭ ᱵᱚᱪᱷᱚᱨ ᱢᱟᱲᱟᱝ ᱨᱮ ᱱᱚᱣᱟ ᱫᱷᱟᱹᱨᱛᱤ ᱨᱮ ᱵᱨᱤᱴᱤᱥ ᱠᱚᱣᱟᱜ ᱨᱟᱡᱽ ᱛᱟᱦᱮᱸ ᱠᱟᱱᱟ, ᱟᱹᱰᱤ ᱵᱟᱱᱫᱩᱠ ᱛᱟᱠᱚ ᱛᱟᱦᱮᱸ ᱠᱟᱱᱟ᱾ ᱢᱮᱱᱠᱷᱟᱱ ᱟᱜ ᱥᱟᱨ ᱛᱮᱜᱮ ᱥᱤᱫᱩ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ, ᱥᱮᱫᱟᱭ ᱦᱟᱯᱲᱟᱢ ᱠᱚ ᱞᱟᱲᱟᱭ ᱮᱱᱟ᱾ ᱥᱟᱨ ᱠᱚ ᱛᱮᱨᱟᱝ ᱠᱮᱜᱼᱟ, ᱥᱟᱱᱛᱟᱲ ᱯᱟᱨᱜᱟᱱᱟ ᱠᱚ ᱵᱮᱱᱟᱣ ᱠᱮᱫᱟ ᱟᱨ ᱠᱟᱹᱱᱩᱱ ᱦᱚᱸᱠᱚ ᱵᱮᱱᱟᱣ ᱦᱚᱴᱚ ᱠᱟᱫᱟ, ᱥᱟᱱᱛᱟᱲ ᱯᱟᱨᱜᱟᱱᱟ, ᱥᱟᱱᱛᱟᱲ ᱯᱟᱨᱜᱟᱱᱟ ᱠᱟᱥᱠᱟᱨᱤ ᱟᱫᱷᱤᱱᱤᱭᱚᱢ᱾ ᱱᱚᱣᱟ ᱫᱷᱟᱹᱨᱛᱤ ᱫᱚ ᱟᱵᱚᱣᱟᱜ ᱵᱤᱨ ᱠᱚᱣᱟᱜ ᱫᱷᱟᱹᱨᱛᱤ ᱠᱟᱱᱟ᱾ ᱛᱮᱦᱮᱧ ᱫᱚ ᱥᱤᱫᱩ ᱠᱟᱹᱱᱦᱩ ᱪᱚᱠ ᱵᱚᱱ ᱵᱮᱱᱟᱣ ᱠᱮᱜᱼᱟ, ᱚᱸᱰᱮ ᱢᱩᱨᱛᱤ ᱵᱚᱱ ᱟᱱᱟᱵᱚᱨᱚᱱ ᱠᱮᱜᱼᱟ, ᱢᱩᱨᱛᱤ ᱵᱚᱱ ᱛᱷᱟᱯᱱᱟ ᱠᱮᱜᱼᱟ᱾ ᱟᱹᱰᱤ ᱫᱤᱱ ᱠᱷᱚᱱ ᱚᱱᱟ ᱠᱩᱠᱞᱤ ᱦᱚᱸ ᱛᱟᱦᱮᱸ ᱠᱟᱱᱟ᱾ ᱚᱱᱟ ᱛᱮᱦᱮᱧ ᱜᱟᱶᱛᱟ ᱥᱮ ᱠᱞᱟᱵᱽ ᱠᱚᱲᱟ ᱠᱚ, ᱢᱟᱹᱡᱷᱤ ᱜᱚᱢᱠᱮ, ᱟᱹᱛᱩ ᱢᱚᱬᱮ ᱦᱚᱲ ᱠᱚ ᱥᱚᱸᱜᱮ ᱡᱚᱛᱚ ᱦᱚᱲᱟᱜ ᱜᱚᱲᱚ ᱛᱮ ᱚᱱᱟ ᱵᱚᱱ ᱠᱟᱹᱢᱤ ᱠᱮᱫ᱾ ᱥᱟᱡᱟᱣ ᱠᱮᱜᱼᱟ ᱵᱚᱱ ᱚᱱᱟ ᱪᱷᱚᱠ, ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱟᱞᱮ ᱱᱚᱣᱟ ᱡᱟᱹᱯᱩᱫ ᱨᱮᱦᱚᱸ ᱟᱹᱰᱤ ᱥᱟᱸᱜᱮ ᱦᱚᱲ ᱵᱚᱱ ᱦᱮᱡ ᱥᱮᱴᱮᱨ ᱟᱠᱟᱱᱟ᱾ ᱠᱩᱱᱰᱤ ᱦᱚᱸᱞᱤᱧ ᱪᱟᱞᱟᱣ ᱮᱱᱟ, ᱚᱸᱰᱮ ᱦᱚᱸ ᱚᱱᱠᱟ ᱜᱮ ᱵᱷᱤᱲ᱾ ᱱᱚᱰᱮ ᱦᱚᱸ ᱡᱟᱦᱟᱸ ᱜᱮ ᱡᱟᱹᱯᱩᱫ ᱫᱟᱜ ᱨᱮᱦᱚᱸ ᱟᱭᱢᱟ ᱦᱚᱲ ᱱᱚᱰᱮ ᱱᱤᱛᱚᱜ ᱦᱚᱸ ᱢᱮᱱᱟᱜ ᱵᱚᱱᱟ᱾ ᱪᱮᱫᱟᱜ ᱥᱤᱫᱩ ᱠᱟᱹᱱᱦᱩ ᱛᱤᱠᱤᱱ ᱥᱟᱭ ᱥᱟᱭ ᱵᱚᱪᱷᱚᱨ ᱢᱟᱲᱟᱝ ᱨᱮ ᱱᱚᱣᱟ ᱫᱷᱟᱹᱨᱛᱤ ᱠᱷᱟᱹᱛᱤᱨ ᱛᱮ, ᱟᱵᱚᱣᱟᱜ ᱡᱟᱱᱟᱢ ᱟᱲᱟᱝ ᱠᱷᱟᱹᱛᱤᱨ ᱛᱮ, ᱟᱵᱚᱣᱟᱜ ᱨᱟᱡᱽ ᱞᱟᱠᱪᱟᱨ ᱵᱟᱧᱪᱟᱣ ᱠᱷᱟᱹᱛᱤᱨ ᱛᱮ, ᱟᱵᱚᱣᱟᱜ ᱚᱛ ᱦᱟᱥᱟ ᱵᱟᱧᱪᱟᱣ ᱠᱷᱟᱹᱛᱤᱨ ᱛᱮ ᱥᱟᱨ ᱠᱚ ᱛᱮᱨᱟᱝ ᱞᱟᱜᱼᱟ᱾ ᱚᱱᱟᱛᱮ ᱥᱟᱞ ᱨᱮ ᱢᱤᱫ ᱫᱷᱟᱣ ᱥᱤᱫᱩ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ ᱛᱟᱠᱚ ᱞᱟᱹᱲᱦᱟᱹᱭ ᱨᱮᱭᱟᱜ ᱩᱱᱠᱩ ᱫᱚ, ᱩᱱᱠᱩ ᱠᱚ ᱟᱹᱭᱩᱨ ᱞᱮᱫ ᱠᱚᱣᱟ᱾ ᱚᱱᱟᱛᱮ ᱩᱱᱠᱩᱣᱟᱜ ᱧᱩᱛᱩᱢ ᱛᱮ ᱛᱮᱦᱮᱧ ᱫᱚ ᱟᱵᱚ ᱵᱟᱦᱟ ᱢᱟᱞᱟ ᱛᱮᱵᱚᱱ ᱯᱮᱨᱮᱡ ᱩᱢᱟᱹᱲ ᱠᱮᱫ ᱠᱚᱣᱟ, ᱛᱚᱣᱟ ᱫᱟᱦᱟ ᱛᱮᱵᱚᱱ ᱵᱮᱵᱷᱟᱨ ᱠᱮᱫ ᱠᱚᱣᱟ, ᱦᱟᱯᱲᱟᱢ ᱠᱚ ᱡᱟᱦᱟᱸ ᱞᱮᱠᱟ ᱵᱮᱵᱷᱟᱨ ᱠᱚᱣᱟ ᱵᱚᱱ, ᱚᱱᱠᱟ ᱵᱚᱱ ᱵᱮᱵᱷᱟᱨ ᱠᱮᱫ ᱠᱚᱣᱟ᱾ ᱟᱨ ᱩᱱᱠᱩᱣᱟᱜ ᱢᱟᱭᱟᱢ ᱴᱷᱚᱯ ᱜᱮ ᱟᱵᱚ ᱫᱚ᱾ ᱚᱱᱟᱛᱮ ᱱᱚᱣᱟ ᱚᱛ ᱦᱟᱥᱟ ᱫᱚ ᱥᱮᱫᱟᱭ ᱦᱟᱯᱲᱟᱢ ᱠᱚ ᱱᱚᱣᱟ ᱫᱚᱠᱚ ᱞᱮᱵᱮᱫ ᱦᱚᱴᱚ ᱟᱠᱟᱫᱟ᱾ ᱱᱚᱣᱟ ᱫᱷᱟᱹᱨᱛᱤ ᱨᱮᱫᱚ ᱚᱠᱚᱭ ᱦᱚᱸ ᱵᱟᱵᱚᱱ ᱦᱮᱡ ᱦᱚᱪᱚ ᱟᱠᱚᱣᱟ᱾ ᱚᱱᱟ ᱠᱷᱟᱹᱛᱤᱨ ᱛᱮ ᱢᱟᱭᱟᱢ ᱠᱚ ᱞᱤᱸᱜᱤ ᱟᱠᱟᱫ ᱦᱟᱯᱲᱟᱢ ᱠᱚ ᱱᱚᱣᱟ ᱟᱵᱚ ᱮᱨᱤᱭᱟ ᱨᱮ ᱰᱤᱢᱟᱨᱠᱮᱥᱚᱱ ᱛᱮᱠᱤᱱ ᱨᱟᱡᱟ ᱵᱤᱨᱩᱫᱽ ᱨᱮ ᱥᱟᱨ ᱠᱤᱱ ᱛᱮᱨᱟᱝ ᱟᱠᱟᱫᱟ᱾ ᱚᱱᱟᱛᱮ ᱚᱱᱠᱟ ᱠᱟᱛᱮ ᱜᱮ ᱡᱷᱟᱲᱠᱷᱚᱸᱰ ᱫᱤᱥᱚᱢ ᱠᱚ ᱥᱤᱵᱩ ᱥᱚᱨᱮᱱ ᱟᱹᱭᱩᱨ ᱞᱮᱫ ᱵᱚᱱ, ᱡᱟᱜᱣᱟᱨ ᱠᱮᱫ ᱵᱚᱱᱟᱭ, ᱡᱷᱟᱲᱠᱷᱚᱸᱰ ᱫᱤᱥᱚᱢ ᱮ ᱦᱟᱛᱟᱣ ᱠᱮᱫᱟ᱾ ᱱᱤᱛᱚᱝ ᱫᱚ ᱚᱱᱟ ᱡᱷᱟᱲᱠᱷᱚᱸᱰ ᱫᱤᱥᱚᱢ ᱨᱮ ᱟᱯᱮᱭᱟᱜ ᱡᱟᱦᱟᱸ ᱫᱩᱞᱟᱹᱲ, ᱟᱯᱮᱭᱟᱜ ᱡᱟᱦᱟᱸ ᱟᱥᱤᱨᱵᱟᱫᱽ ᱛᱮ ᱡᱟᱦᱟᱸ ᱱᱚᱣᱟ ᱮᱨᱤᱭᱟ ᱠᱷᱚᱱ ᱟᱯᱮ ᱜᱚᱢᱠᱮ ᱯᱮ ᱵᱮᱱᱟᱣ ᱠᱮᱫ ᱞᱤᱧᱟ, ᱱᱤᱛᱚᱝ ᱫᱚ ᱱᱚᱣᱟ ᱨᱟᱡᱽ ᱨᱮᱭᱟᱜ ᱡᱟᱦᱟᱸ ᱥᱮᱬᱟ ᱫᱚᱨᱵᱟᱨ ᱢᱟᱹᱪᱤ ᱨᱮ ᱯᱮ ᱫᱩᱲᱩᱵ ᱠᱟᱜ ᱞᱤᱧᱟ, ᱱᱚᱣᱟ ᱫᱚ ᱟᱯᱮ ᱠᱚᱣᱟᱜ ᱟᱹᱰᱤ ᱟᱹᱰᱤ ᱜᱚᱲᱚ, ᱟᱹᱰᱤ ᱟᱹᱰᱤ ᱥᱟᱨᱦᱟᱣ ᱯᱮ ᱮᱢᱟ᱾ ᱱᱩᱱᱟᱹᱜ ᱥᱮᱫᱟᱭ ᱠᱷᱚᱱ ᱯᱮ ᱜᱚᱲᱚ ᱟᱠᱟᱣᱟᱫ ᱞᱤᱧᱟ᱾ ᱟᱨ ᱛᱮᱦᱮᱧ ᱨᱟᱡᱽ ᱨᱮᱭᱟᱜ ᱡᱟᱦᱟᱸ ᱥᱮᱬᱟ ᱫᱚᱨᱵᱟᱨ ᱢᱟᱹᱪᱤ, ᱚᱱᱟ ᱨᱮᱯᱮ ᱫᱩᱲᱩᱵ ᱠᱮᱫ ᱞᱤᱧᱟ᱾ ᱛᱤᱥ ᱦᱚᱸ ᱚᱱᱟ ᱫᱚ ᱯᱟᱞᱮ ᱵᱟᱵᱚᱱ ᱩᱭᱦᱟᱹᱨ ᱞᱮᱫᱟ, ᱱᱩᱱᱟᱹᱜ ᱫᱷᱟᱹᱨᱤᱡ ᱵᱚᱱ ᱥᱮᱴᱮᱨᱚᱜᱼᱟ᱾ ᱢᱮᱱᱠᱷᱟᱱ ᱡᱩᱢᱤᱫ ᱞᱮᱱᱟ ᱵᱚᱱ, ᱠᱟᱛᱷᱟ ᱵᱚᱱ ᱦᱟᱹᱯᱤᱫ ᱠᱟᱛᱮ ᱵᱚᱱ ᱟᱵᱚᱣᱟᱜ ᱡᱩᱢᱤᱫ ᱵᱚᱱ ᱵᱟᱧᱪᱟᱣ ᱠᱮᱜᱼᱟ᱾ ᱟᱨ ᱱᱤᱛᱚᱜ ᱫᱚ ᱚᱱᱟ ᱡᱟᱭᱜᱟ ᱨᱮ ᱥᱮᱴᱮᱨ᱾ ᱡᱟᱦᱟᱸ ᱠᱟᱹᱢᱤ ᱱᱤᱛᱚᱝ ᱟᱹᱞᱤᱧ ᱩᱭᱦᱟᱹᱨ ᱟᱠᱟᱫ ᱞᱤᱧ, ᱱᱚᱣᱟ ᱫᱤᱥᱚᱢ ᱪᱮᱫ ᱞᱮᱠᱟᱛᱮ ᱱᱚᱣᱟ ᱫᱤᱥᱚᱢ ᱨᱮ ᱟᱵᱚᱣᱟᱜ ᱨᱮᱸᱜᱮᱡ ᱛᱟᱵᱚᱱ ᱪᱟᱵᱟᱜᱼᱟ, ᱱᱚᱣᱟ ᱫᱤᱥᱚᱢ ᱪᱮᱫ ᱞᱮᱠᱟ ᱨᱮᱵᱚᱱ ᱥᱟᱡᱟᱣᱟ᱾ ᱚᱱᱟ ᱛᱮᱜᱮ ᱟᱹᱛᱩ ᱟᱹᱛᱩ ᱢᱟᱹᱡᱷᱤ ᱦᱟᱲᱟᱢᱟᱜ ᱚᱲᱟᱜ ᱞᱤᱧ ᱵᱮᱱᱟᱣ ᱠᱮᱫᱼᱟ, ᱵᱤᱪᱟᱹᱨ ᱚᱲᱟᱜ᱾ ᱟᱵᱚᱣᱟᱜ ᱡᱟᱦᱮᱨ ᱜᱟᱲ ᱠᱚᱦᱚᱸ ᱞᱤᱧ ᱱᱟᱯᱟᱭᱮᱜᱼᱟ, ᱜᱚᱥᱟᱲᱮ ᱢᱟᱹᱡᱷᱤ ᱛᱷᱟᱱ ᱠᱚᱦᱚᱸ ᱞᱤᱧ ᱱᱟᱯᱟᱭᱮᱜᱼᱟ᱾ ᱚᱱᱟ ᱥᱟᱶᱛᱮ ᱱᱚᱣᱟ ᱫᱤᱥᱚᱢ ᱨᱮ ᱟᱵᱚ ᱜᱤᱫᱟᱹᱨ ᱯᱤᱫᱟᱹᱨ ᱵᱮᱥ ᱠᱚ ᱚᱞ ᱯᱟᱲᱦᱟᱜ ᱢᱟ, ᱚᱱᱟ ᱞᱟᱹᱜᱤᱫ ᱦᱚᱸ ᱡᱚᱛᱚ ᱞᱮᱠᱟ ᱵᱮᱵᱚᱥᱛᱷᱟ ᱠᱮᱫᱟ ᱞᱤᱧ᱾ ᱱᱚᱣᱟ ᱫᱤᱥᱚᱢ ᱨᱮ ᱨᱮᱸᱜᱮᱡ ᱫᱟᱵᱟ ᱟᱞᱚ ᱠᱚ ᱛᱟᱦᱮᱱ ᱢᱟ᱾ ᱱᱤᱛᱚᱜ ᱫᱚ ᱟᱵᱚᱣᱟᱜ ᱛᱤ ᱨᱮ ᱟᱹᱭᱫᱟᱹᱨᱤ ᱢᱮᱱᱟᱜᱼᱟ᱾ ᱚᱱᱟᱛᱮ ᱱᱚᱣᱟ ᱠᱟᱹᱱᱩᱱ ᱦᱚᱸᱞᱤᱧ ᱟᱹᱜᱩ ᱠᱮᱜᱼᱟ᱾ 21 ᱵᱚᱪᱷᱚᱨ ᱠᱷᱚᱱ 50 ᱫᱷᱟᱹᱨᱤᱡ ᱡᱟᱦᱟᱸ ᱛᱤᱱᱟᱹᱜ ᱜᱮ ᱟᱵᱚ ᱢᱤᱥᱨᱟ ᱠᱚ ᱟᱨ ᱟᱵᱚ ᱜᱤᱫᱽᱨᱟᱹ ᱠᱚ ᱪᱮ ᱟᱵᱚ ᱵᱟᱹᱦᱩ ᱵᱤᱴᱤ ᱠᱚ ᱥᱟᱱᱟᱢ ᱠᱚ ᱱᱤᱭᱟᱹ ᱫᱷᱟᱣ ᱠᱷᱚᱱᱟᱜ ᱦᱤᱡᱩᱜ ᱠᱟᱱ ᱢᱟᱹᱦᱱᱟᱹ ᱠᱚ ᱡᱚᱛᱚ ᱦᱚᱲᱟᱜ ᱧᱩᱛᱩᱢ ᱚᱞᱚᱜᱼᱟ᱾ ᱟᱨ ᱡᱟᱦᱟᱸ ᱛᱤᱱᱟᱹᱜ ᱜᱮ ᱚᱲᱟᱜ ᱨᱮ ᱢᱮᱱᱟᱜ ᱯᱮᱭᱟ, 21 ᱥᱟᱞ ᱠᱷᱚᱱᱟᱜ 50 ᱵᱷᱤᱛᱤᱨ ᱨᱮ ᱡᱚᱛᱚ ᱦᱚᱲ ᱯᱮ ᱧᱟᱢᱟ, 1000 ᱠᱟᱛᱮ ᱜᱚᱲᱚ ᱞᱤᱧ ᱮᱢᱟ ᱯᱮᱭᱟ᱾ 50 ᱥᱟᱞ ᱠᱷᱚᱱ ᱦᱟᱱᱛᱮ ᱵᱚᱱ ᱮᱢᱟ ᱠᱚ ᱠᱟᱱ ᱜᱮᱭᱟ᱾ ᱟᱹᱞᱤᱧ ᱨᱟᱡᱽ ᱨᱮ ᱫᱩᱲᱩᱵ ᱠᱟᱛᱮ ᱱᱚᱣᱟ ᱞᱤᱧ ᱴᱷᱟᱹᱣᱠᱟᱹ ᱠᱮᱜᱼᱟ, 21 ᱥᱟᱞ ᱠᱷᱚᱱ 50 ᱥᱟᱞ ᱵᱷᱤᱛᱤᱨ ᱨᱮ ᱡᱚᱛᱚ ᱜᱮ ᱵᱟᱹᱦᱩ ᱵᱤᱴᱤ ᱢᱤᱥᱨᱟ ᱡᱚᱛᱚ ᱠᱚ ᱧᱟᱢᱟ᱾ ᱪᱮᱫ ᱞᱮᱠᱟ ᱱᱚᱣᱟ ᱫᱚ ᱟᱹᱰᱤ ᱠᱤᱥᱟᱹᱬ ᱫᱤᱥᱚᱢ ᱠᱟᱱᱟ, ᱢᱮᱱᱠᱷᱟᱱ ᱚᱱᱟ ᱡᱟᱦᱟᱸ ᱫᱷᱚᱱ, ᱚᱱᱟ ᱫᱚ ᱵᱟᱦᱨᱮ ᱦᱚᱲ ᱜᱮ ᱱᱚᱰᱮᱱᱟᱜ ᱫᱷᱚᱱ ᱨᱮᱭᱟᱜ ᱞᱟᱵᱷ ᱫᱚᱠᱚ ᱧᱟᱢᱟ᱾ ᱱᱚᱣᱟ ᱫᱷᱟᱹᱨᱛᱤ ᱨᱮᱜᱮ ᱢᱮᱲᱦᱮᱫ ᱫᱷᱤᱨᱤ, ᱱᱚᱣᱟ ᱫᱷᱟᱹᱨᱛᱤ ᱨᱮᱜᱮ ᱠᱚᱭᱞᱟ, ᱱᱚᱣᱟ ᱫᱷᱟᱹᱨᱛᱤ ᱨᱮᱜᱮ ᱥᱚᱱᱟ ᱠᱷᱟᱫᱟᱱ, ᱱᱚᱣᱟ ᱫᱷᱟᱹᱨᱛᱤ ᱨᱮᱜᱮ ᱵᱟᱹᱞᱩ, ᱱᱚᱣᱟ ᱫᱷᱟᱹᱨᱛᱤ ᱨᱮᱜᱮ ᱛᱟᱢᱟ ᱨᱩᱯᱟᱹ ᱦᱚᱸ᱾ ᱢᱮᱱᱠᱷᱟᱱ ᱱᱚᱣᱟ ᱡᱷᱟᱲᱠᱷᱚᱸᱰ ᱫᱤᱥᱚᱢ ᱨᱮᱱ ᱟᱹᱫᱤᱵᱟᱹᱥᱤ, ᱱᱚᱰᱮᱱ ᱠᱚ ᱢᱩᱞᱵᱟᱥᱤ, ᱚᱱᱟ ᱨᱮᱭᱟᱜ ᱦᱚᱠ ᱟᱹᱭᱫᱟᱹᱨ ᱵᱟᱠᱚ ᱧᱟᱢ ᱟᱠᱟᱫᱟ᱾ ᱚᱱᱠᱟ ᱜᱮ ᱦᱩᱫᱤᱥᱮᱜᱼᱟ ᱞᱤᱧ, ᱚᱱᱠᱟ ᱜᱮ ᱱᱟᱜ ᱟᱹᱭᱤᱱ ᱠᱚᱞᱤᱧ ᱵᱮᱱᱟᱣᱮᱜᱼᱟ᱾ ᱱᱚᱣᱟ ᱫᱤᱥᱚᱢ ᱨᱮᱱ ᱟᱹᱫᱤᱵᱟᱹᱥᱤ ᱢᱩᱞᱵᱟᱥᱤ ᱠᱚ ᱚᱱᱟ ᱨᱮ ᱦᱚᱠᱫᱟᱨ ᱠᱚ ᱦᱩᱭᱩᱜ ᱢᱟ᱾ ᱱᱚᱣᱟ ᱫᱷᱟᱹᱨᱛᱤ ᱫᱚ ᱠᱚᱭ ᱟᱨ ᱠᱤᱨᱤᱧ ᱠᱟᱛᱮ ᱫᱚ ᱵᱟᱵᱚᱱ ᱦᱟᱛᱟᱣ ᱟᱠᱟᱫᱼᱟ᱾ ᱱᱚᱣᱟ ᱫᱷᱟᱹᱨᱛᱤ ᱫᱚ ᱥᱮᱫᱟᱭ ᱦᱟᱯᱲᱟᱢ ᱠᱚ ᱱᱚᱣᱟ ᱫᱷᱟᱹᱨᱛᱤ ᱫᱚᱠᱚ ᱞᱮᱵᱮᱫ ᱯᱩᱨᱟᱹᱣ ᱦᱚᱴᱚ ᱟᱠᱟᱫᱟ᱾ ᱚᱱᱟᱛᱮ ᱱᱚᱣᱟ ᱫᱷᱟᱹᱨᱛᱤ ᱨᱮᱫᱚ ᱚᱠᱚᱭᱟᱜ ᱠᱟᱛᱷᱟ ᱦᱚᱸ ᱵᱟᱭ ᱪᱟᱞᱟᱜᱼᱟ᱾ ᱥᱮᱫᱟᱭ ᱨᱮ ᱟᱵᱚ ᱦᱟᱯᱲᱟᱢ ᱠᱚ ᱟᱹᱭᱤᱱ ᱠᱚ ᱵᱮᱱᱟᱣ ᱦᱚᱴᱚ ᱟᱠᱟᱫ, ᱠᱟᱹᱱᱩᱱ ᱠᱚ ᱵᱮᱱᱟᱣ ᱦᱚᱴᱚ ᱟᱠᱟᱫ, CNT act, SPT act᱾ ᱚᱱᱟᱛᱮ ᱱᱚᱣᱟ ᱫᱤᱥᱚᱢ ᱨᱮ ᱟᱵᱚᱣᱟᱜ ᱚᱲᱟᱜ ᱦᱟᱥᱟ ᱫᱚ ᱚᱠᱚᱭ ᱵᱟᱠᱚ ᱦᱟᱛᱟᱣ ᱫᱟᱲᱮᱭᱟᱜᱼᱟ᱾ ᱪᱮᱫ ᱞᱮᱠᱟᱨᱮ ᱨᱮᱸᱜᱮᱡ ᱦᱚᱲ ᱵᱟᱵᱚᱱ ᱠᱚᱴᱟ ᱜᱤᱰᱤ ᱠᱟᱜᱼᱟ᱾ ᱚᱱᱟᱛᱮ ᱯᱨᱚᱛᱮᱠ ᱥᱠᱩᱞ ᱨᱮᱱᱟᱜ ᱟᱵᱚᱣᱟᱜ ᱟᱲᱟᱝ ᱛᱮ, ᱟᱵᱚᱣᱟᱜ ᱚᱞ ᱪᱤᱠᱤ ᱛᱮ ᱯᱟᱲᱦᱟᱣ ᱦᱚᱸ ᱮᱦᱚᱵ ᱦᱚᱪᱚ ᱠᱮᱫᱟ ᱞᱮ᱾ ᱠᱤᱪᱷᱩ ᱫᱤᱱ ᱵᱟᱫ ᱠᱷᱟᱱ ᱜᱮ ᱱᱟᱜ ᱢᱟᱪᱮᱫ ᱢᱟᱥᱴᱟᱨ ᱠᱚ ᱵᱟᱦᱟᱞᱤᱜᱼᱟ, ᱡᱮ ᱟᱵᱚᱣᱟᱜ ᱨᱟᱡᱽ ᱨᱮ ᱡᱩᱫᱤ ᱟᱵᱚᱣᱟᱜ ᱟᱲᱟᱝ ᱛᱮ, ᱟᱵᱚᱣᱟᱜ ᱥᱠᱨᱤᱯᱴ ᱛᱮᱵᱚᱱ ᱯᱟᱲᱦᱟᱜᱼᱟ, ᱮᱱᱠᱷᱟᱱ ᱡᱷᱟᱲᱠᱷᱚᱸᱰ ᱦᱟᱛᱟᱣ ᱠᱟᱛᱮ ᱟᱵᱚ ᱫᱚ ᱟᱫᱷᱟ ᱜᱮ ᱦᱩᱭ ᱟᱠᱟᱱᱟ᱾ ᱚᱱᱟᱛᱮ ᱦᱤᱡᱩᱜ ᱠᱟᱱ ᱢᱟᱹᱦᱱᱟᱹ ᱠᱷᱚᱱᱟᱜ ᱢᱟᱪᱮᱫ ᱠᱚ ᱱᱟᱜ ᱞᱤᱧ ᱵᱟᱦᱟᱞᱤ ᱠᱚᱣᱟ, ᱢᱟᱥᱴᱟᱨ ᱞᱤᱧ ᱵᱟᱦᱟᱞᱤ ᱠᱚᱣᱟ ᱯᱨᱚᱛᱮᱠ ᱨᱮ, ᱟᱨ ᱟᱵᱚᱣᱟᱜ ᱡᱟᱱᱟᱢ ᱟᱭᱳ ᱟᱲᱟᱝ, ᱚᱱᱟᱛᱮ ᱚᱞ ᱪᱤᱠᱤ ᱛᱮᱠᱚ ᱯᱟᱲᱦᱟᱜᱼᱟ ᱡᱚᱛᱚ ᱜᱤᱫᱽᱨᱟᱹ᱾ ᱫᱚ ᱦᱚᱲ ᱵᱷᱟᱥᱟ ᱛᱮ, ᱚᱠᱟ ᱥᱮᱫ ᱫᱚ ᱥᱟᱱᱛᱟᱲ ᱛᱮ, ᱚᱠᱟ ᱥᱮᱫ ᱫᱚ ᱩᱨᱟᱹᱣ ᱛᱮ, ᱚᱠᱟ ᱥᱮᱫ ᱫᱚ ᱢᱩᱱᱰᱟᱹ ᱛᱮ᱾ ᱚᱱᱠᱟ ᱜᱮ ᱡᱟᱭᱜᱟ ᱡᱟᱭᱜᱟ ᱡᱚᱛᱚ ᱚᱱᱠᱟ ᱜᱮ ᱯᱨᱟᱭᱢᱟᱨᱤ ᱠᱷᱚᱱᱟᱜ ᱢᱟᱥᱴᱟᱨ ᱵᱟᱦᱟᱞᱤ ᱞᱤᱧ ᱦᱤᱡᱩᱜ ᱠᱟᱱ ᱢᱟᱹᱦᱱᱟᱹ ᱠᱷᱚᱱᱟᱜ ᱞᱤᱧ ᱮᱦᱚᱵᱮᱫ ᱠᱟᱱᱟ᱾ ᱚᱱᱟ ᱜᱮ ᱥᱟᱯᱲᱟᱣ ᱠᱮᱜᱼᱟ ᱞᱤᱧ᱾ ᱚᱱᱠᱟ ᱜᱮ ᱥᱤᱯᱟᱹᱦᱤ ᱵᱟᱦᱟᱞᱤ ᱦᱚᱸᱞᱤᱧ ᱮᱦᱚᱵ ᱠᱮᱜᱼᱟ, ᱢᱟᱥᱴᱟᱨ ᱵᱟᱦᱟᱞᱤ ᱦᱚᱸᱞᱤᱧ ᱮᱦᱚᱵ ᱠᱮᱜᱼᱟ᱾ 2 ᱢᱟᱹᱦᱱᱟᱹ ᱵᱷᱤᱛᱤᱨ ᱛᱮ ᱠᱚᱢ ᱥᱮ ᱠᱚᱢ 50-60,000 ᱦᱚᱲ ᱥᱚᱨᱠᱟᱨᱤ ᱠᱟᱹᱢᱤ ᱞᱤᱧ ᱮᱢᱟᱵᱚᱱ ᱞᱟᱹᱜᱤᱫ᱾ 2 ᱢᱟᱹᱦᱱᱟᱹ ᱵᱷᱤᱛᱤᱨ ᱛᱮ 60-70,000 ᱦᱚᱲ ᱢᱟᱥᱴᱟᱨ, ᱯᱩᱞᱤᱥ, ᱟᱭᱢᱟ ᱱᱚᱠᱨᱤ ᱞᱤᱧ ᱮᱢᱟ ᱠᱚᱣᱟ᱾ ᱚᱱᱟ ᱥᱟᱶ ᱥᱟᱶᱛᱮ ᱯᱩᱨᱟᱹ ᱱᱚᱣᱟ ᱮᱞᱟᱠᱟ ᱨᱮ ᱡᱟᱜᱮ ᱱᱤᱡᱤ ᱠᱳᱢᱯᱟᱱᱤ ᱢᱮᱱᱟᱜᱼᱟ, ᱚᱱᱟ ᱯᱨᱚᱛᱮᱠ ᱨᱮ ᱢᱤᱫᱴᱮᱱ ᱚᱵᱷᱤᱭᱟᱱ ᱞᱤᱧ ᱪᱟᱞᱟᱣ ᱞᱟᱹᱜᱤᱫ᱾ ᱱᱚᱰᱮ ᱠᱚᱜᱮ ᱦᱟᱨ ᱠᱳᱢᱯᱟᱱᱤ ᱨᱮ 75% ᱟᱹᱫᱤᱵᱟᱹᱥᱤ ᱢᱩᱞᱵᱟᱥᱤ ᱜᱮ ᱱᱚᱣᱟ ᱠᱳᱢᱯᱟᱱᱤ ᱨᱮᱠᱚ ᱛᱟᱦᱮᱱ ᱢᱟ, ᱚᱱᱟ ᱠᱟᱹᱱᱩᱱ ᱵᱮᱱᱟᱣ ᱟᱠᱟᱱᱟ, ᱚᱱᱟ ᱯᱨᱚᱛᱮᱠ ᱠᱳᱢᱯᱟᱱᱤ ᱨᱮ ᱞᱟᱹᱜᱩ ᱦᱚᱪᱚᱭ ᱞᱟᱹᱜᱤᱫ ᱚᱵᱷᱤᱭᱟᱱ ᱜᱮᱞᱤᱧ ᱪᱟᱞᱟᱣ᱾ ᱡᱟᱦᱟᱸ ᱞᱮᱠᱟᱛᱮ ᱟᱨ ᱱᱚᱣᱟ ᱵᱟᱹᱫᱽ ᱵᱟᱹᱭᱦᱟᱹᱲ ᱨᱮ ᱪᱮᱫ ᱞᱮᱠᱟᱨᱮ 12 ᱢᱟᱹᱦᱱᱟᱹ ᱪᱟᱥ ᱦᱩᱭᱩᱜᱼᱟ, ᱚᱱᱟ ᱨᱮᱭᱟᱜ ᱦᱚᱸᱧ ᱠᱩᱨᱩᱢᱩᱴᱩᱭᱮᱫᱼᱟ᱾ 12 ᱢᱟᱹᱦᱱᱟᱹ ᱟᱵᱚᱣᱟᱜ ᱵᱟᱹᱫᱽ ᱵᱟᱹᱭᱦᱟᱹᱲ ᱨᱮ ᱫᱟᱜ ᱞᱤᱸᱜᱤ ᱛᱟᱦᱮᱱᱟ᱾ ᱥᱮᱨᱢᱟ ᱨᱮ ᱢᱤᱫ ᱫᱷᱟᱣ ᱫᱚ ᱵᱟᱵᱚᱱ ᱪᱟᱥᱟ, ᱯᱮ ᱫᱷᱟᱣ, ᱯᱮ ᱫᱷᱟᱣ ᱵᱚᱱ ᱪᱟᱥᱟ᱾ ᱢᱤᱫ ᱫᱷᱟᱣ ᱫᱚᱵᱚᱱ ᱡᱚᱢᱟ, ᱵᱟᱨ ᱫᱷᱟᱣ ᱪᱟᱥᱟ ᱫᱚᱵᱚᱱ ᱥᱟᱧᱪᱟᱣᱟ᱾ ᱱᱚᱣᱟ ᱫᱤᱥᱚᱢ ᱨᱮ ᱡᱚᱛᱚ ᱠᱷᱚᱱᱟᱜ ᱠᱮᱴᱮᱡ ᱦᱚᱲ ᱵᱚᱱ ᱛᱟᱦᱮᱱᱟ ᱟᱵᱚ ᱫᱚ᱾ ᱚᱱᱟᱜᱮ ᱱᱚᱣᱟ ᱪᱮᱫᱟᱜ, ᱚᱱᱟ ᱞᱟᱹᱜᱤᱫ ᱜᱮᱛᱚ ᱡᱷᱟᱲᱠᱷᱚᱸᱰ ᱵᱚᱱ ᱦᱟᱛᱟᱣ ᱟᱠᱟᱫᱼᱟ᱾ ᱟᱨ ᱡᱟᱦᱟᱸ ᱡᱟᱭᱜᱟ ᱨᱮᱯᱮ ᱟᱯᱮᱭᱟᱜ ᱫᱩᱞᱟᱹᱲ, ᱟᱯᱮᱭᱟᱜ ᱜᱚᱲᱚ ᱛᱮ ᱡᱟᱦᱟᱸ ᱡᱟᱭᱜᱟ ᱨᱮᱯᱮ ᱥᱮᱴᱮᱨ ᱟᱠᱟᱫᱟ, ᱱᱚᱣᱟ ᱫᱚ ᱛᱤᱥ ᱦᱚᱸ ᱵᱟᱹᱞᱤᱧ ᱦᱤᱲᱤᱧ ᱫᱟᱲᱮᱭᱟᱜᱼᱟ᱾ ᱟᱯᱮᱭᱟᱜ ᱫᱩᱞᱟᱹᱲ ᱦᱟᱨ ᱥᱚᱢᱚᱭ ᱤᱧ ᱩᱭᱦᱟᱹᱨᱟ᱾ ᱚᱱᱟᱛᱮ ᱥᱟᱱᱛᱟᱲ ᱯᱟᱨᱜᱟᱱᱟ ᱥᱮᱫᱟᱭ ᱵᱷᱚᱜᱽᱱᱟᱰᱤ ᱞᱤᱧ ᱛᱟᱦᱮᱸ ᱠᱟᱱᱟ ᱟᱹᱛᱩ ᱨᱮ, ᱟᱠᱚᱣᱟᱜ ᱩᱱᱠᱩ ᱯᱚᱨᱤᱵᱟᱨ ᱥᱟᱞᱟᱜ ᱦᱚᱸᱞᱤᱧ ᱧᱟᱯᱟᱢ ᱮᱱᱟ᱾ ᱚᱱᱟ ᱯᱨᱳᱜᱨᱟᱢ ᱵᱟᱫ ᱠᱟᱛᱮ ᱱᱚᱰᱮ ᱞᱤᱧ ᱦᱮᱡ ᱮᱱᱟ᱾ ᱢᱮᱱᱮ ᱡᱟᱦᱟᱸ ᱠᱷᱚᱱᱟᱜ ᱱᱚᱣᱟ ᱫᱩᱞᱟᱹᱲ ᱤᱧ ᱧᱟᱢ ᱟᱠᱟᱫ, ᱡᱟᱦᱟᱸ ᱠᱷᱚᱱᱟᱜ ᱨᱟᱡᱽ ᱫᱚᱨᱵᱟᱨ ᱥᱮᱬᱟ ᱢᱟᱹᱪᱤ ᱨᱮᱠᱚ ᱫᱩᱲᱩᱵ ᱟᱠᱟᱫᱤᱧᱟ, ᱚᱱᱟ ᱫᱚ ᱨᱟᱡᱽᱱᱚᱜᱚᱨ ᱜᱟᱹᱢᱟᱹᱨᱤᱭᱟᱹ ᱥᱟᱹᱨᱟᱹᱭᱠᱮᱞᱟ ᱠᱚᱣᱟᱜ ᱟᱹᱰᱤ ᱫᱩᱞᱟᱹᱲ ᱢᱮᱱᱟᱜᱼᱟ ᱢᱮᱱᱛᱮ ᱢᱟᱱᱣᱟ ᱠᱚᱣᱟᱜ ᱱᱚᱣᱟ ᱡᱟᱭᱜᱟ ᱨᱮᱞᱤᱧ ᱥᱮᱴᱮᱨ ᱟᱠᱟᱱᱟ᱾ ᱚᱱᱟᱛᱮ ᱟᱹᱞᱤᱧᱟᱜ ᱦᱚᱸ ᱫᱟᱭᱤᱛᱛᱚ ᱢᱮᱱᱟᱜᱼᱟ, ᱡᱚᱛᱚ ᱜᱤᱫᱽᱨᱟᱹ ᱵᱮᱥ ᱥᱟᱺᱦᱤᱡ ᱠᱚ ᱚᱞ ᱯᱟᱲᱦᱟᱣ ᱠᱚᱣᱟ, ᱚᱱᱟ ᱨᱮᱭᱟᱜ ᱦᱚᱸ ᱵᱮᱵᱚᱥᱛᱷᱟᱭᱮᱫᱼᱟ ᱞᱤᱧ᱾ ᱚᱠᱚᱭ ᱰᱟᱠᱛᱟᱨ ᱵᱮᱱᱟᱜᱼᱟ, ᱚᱠᱚᱭ ᱤᱧᱡᱤᱱᱤᱭᱟᱨ ᱵᱮᱱᱟᱜᱼᱟ, ᱚᱠᱚᱭ ᱩᱠᱤᱞ ᱵᱮᱱᱟᱜᱼᱟ, ᱡᱟᱦᱟᱸ ᱜᱮ ᱯᱟᱲᱦᱟᱣ ᱥᱟᱱᱟ ᱠᱚ, ᱚᱱᱟ ᱨᱮᱭᱟᱜ ᱯᱩᱭᱥᱟᱹ ᱦᱚᱸ ᱡᱚᱛᱚ ᱞᱮᱠᱟ ᱜᱚᱲᱚ ᱞᱤᱧ ᱮᱢᱟ ᱠᱚᱣᱟ, ᱛᱟᱠᱤ ᱛᱤᱥ ᱦᱚᱸ ᱯᱩᱭᱥᱟᱹ ᱨᱮᱭᱟᱜ ᱚᱵᱷᱟᱵ ᱛᱮ ᱡᱮᱢᱚᱱ ᱜᱤᱫᱽᱨᱟᱹ ᱯᱟᱲᱦᱟᱣ ᱟᱞᱚ ᱠᱚ ᱵᱟᱹᱜᱤ ᱢᱟ᱾ ᱚᱱᱟᱛᱮ ᱦᱟᱨ ᱱᱚᱣᱟ ᱫᱤᱥᱚᱢ ᱪᱮᱫ ᱞᱮᱠᱟᱭ ᱥᱟᱡᱟᱜᱼᱟ, ᱚᱱᱟ ᱜᱮᱞᱤᱧ ᱠᱩᱨᱩᱢᱩᱴᱩᱭᱮᱫᱼᱟ᱾ ᱢᱤᱫ ᱫᱤᱱ ᱦᱤᱞᱳᱜ ᱱᱚᱣᱟ ᱫᱷᱟᱹᱨᱛᱤ ᱨᱮ ᱟᱵᱚᱣᱟᱜ ᱦᱚᱸ ᱛᱮᱛᱟᱝ ᱛᱟᱦᱮᱸ ᱠᱟᱱᱟ, ᱟᱵᱚᱣᱟᱜ ᱜᱮ ᱟᱹᱭᱫᱟᱹᱨᱤ ᱛᱟᱦᱮᱱ ᱢᱟ, ᱟᱵᱚᱣᱟᱜ ᱛᱤ ᱨᱮᱜᱮ ᱟᱹᱭᱤᱱ ᱛᱟᱦᱮᱱ ᱢᱟ, ᱟᱨ ᱱᱚᱣᱟ ᱫᱤᱥᱚᱢ ᱱᱟᱯᱟᱭ ᱵᱚᱱ ᱥᱟᱡᱟᱣᱟ, ᱟᱨ ᱨᱮᱸᱜᱮᱡ ᱰᱟᱵᱟᱨ ᱢᱤᱫ ᱫᱤᱱ ᱦᱤᱞᱳᱜ ᱵᱚᱱ ᱠᱚᱴᱟ ᱜᱤᱰᱤ ᱠᱟᱜᱼᱟ᱾ ᱮᱱᱠᱷᱟᱱ ᱜᱮ ᱱᱚᱣᱟ ᱫᱤᱥᱚᱢ ᱨᱮ ᱥᱩᱠ ᱛᱮᱵᱚᱱ ᱛᱟᱦᱮᱱᱟ, ᱟᱹᱰᱤ ᱱᱟᱯᱟᱭ ᱵᱚᱱ ᱛᱟᱦᱮᱱᱟ᱾ ᱚᱱᱟ ᱨᱮᱭᱟᱜ ᱜᱮ ᱟᱹᱞᱤᱧᱟᱜ ᱠᱩᱨᱩᱢᱩᱴᱩ ᱫᱚ᱾ उसमें लाभ मिलेगा, उसका साथ हमने देखा झारखंड बड़ा धनी प्रदेश है, लेकिन झारखंड के आदिवासी, झारखंड के मूलवासी झारखंड के दलित, झारखंड के गरीब गुरबा, झारखंड के अल्पसंख्यक बहुत गरीब है, आर्थिक स्थिति बहुत दयनीय है। इसलिए अगला महीना से हम सूची बनाएंगे, 21 साल से 50 साल का सभी बहन बेटी माई कुई को हर महीना आर्थिक सहयोग के रूप से ही 1000 रुपया दिया जाएगा। मुख्यमंत्री ग्राम गाड़ी योजना हम लोग शुरू कर दिया है। उसमें जितना ही पेंशन मिलने वाला, सबको वहाँ फ्री चढ़ेगा, विद्यार्थी भी फ्री चढ़ के आएगा, जाएगा, ये एक पैसा उसमें नहीं लगेगा। ये कौन सोचा? ये आपकी सरकार, महागठबंधन की सरकार, जो हम लोग कहते हैं वही करते हैं, कभी झूठ नहीं बोलते हैं। चाहे विद्यार्थी का बात हो, चाहे नौकरी की बात हो, चाहे अच्छा हॉस्पिटल की बात हो, चाहे इरिगेशन की बात हो, हर मुद्दा को लेके यहाँ का सामाजिक व्यवस्था ठीक हो, आर्थिक स्थिति ठीक हो, शैक्षणिक स्थिति को ठीक हो, और काम अपना जो सोच है, रोटी, कपड़ा, मकान, उसको लेके आगे हम लोग बढ़ रहा है। एक दिन पूरा झारखंड में 20 लाख आदमी को आवास हम देंगे, ताकि कोई भी कच्चा मकान में नहीं रहेगा, सबका पक्का मकान होगा। इन्हीं बातों के साथ अपना विचार समाप्त करता हूँ। जोहार, जय झारखंड, सिद्धू कान्हू अमर रहे, चांद भैरव अमर रहे, फूलो झानो अमर रहे।